ᱱᱚᱜᱼᱚᱭ ᱧᱮᱞ ᱛᱟᱵᱚᱱ ᱯᱮ᱾ ᱠᱩᱞᱤ ᱢᱮ, ᱠᱩᱞᱤ ᱢᱮ, ᱠᱩᱞᱤ ᱢᱮ᱾ ᱱᱚᱣᱟ ᱫᱚ ᱦᱟᱱᱟᱴᱟᱜ ᱵᱟᱦᱟ ᱢᱤᱫ ᱫᱷᱟᱣ, ᱱᱚᱣᱟᱴᱟᱜ, ᱦᱮᱸ? ᱦᱮᱸ᱾ ᱥᱟᱨᱡᱚᱢ ᱵᱟᱦᱟ, ᱢᱟᱛᱠᱚᱢ ᱵᱟᱦᱟ ᱵᱟᱝ ᱵᱟᱦᱟ ᱠᱟᱱᱟ? ᱦᱮᱸ᱾ ᱥᱟᱨᱡᱚᱢ ᱢᱟᱛᱠᱚᱢ ᱫᱚᱠᱚ ᱧᱩᱛᱩᱢ ᱜᱮᱭᱟ ᱛᱚ᱾ ᱛᱮ ᱚᱱᱟ ᱫᱚ ᱵᱟᱱᱟᱨ ᱯᱩᱡᱟᱹᱜ ᱠᱟᱱᱟ ᱛᱚ? ᱥᱟᱨᱡᱚᱢ ᱢᱟᱛᱠᱚᱢ᱾ ᱦᱮᱸ᱾ ᱚᱱᱟ ᱜᱮᱛᱚ᱾ ᱱᱤᱱᱤ ᱴᱩᱥᱟᱹ ᱫᱚ, ᱱᱤᱱᱤ ᱴᱩᱥᱟᱹ ᱫᱚ ᱱᱟᱹᱰᱤ ᱡᱚᱛᱱᱩ ᱨᱮ, ᱱᱤᱱᱤ ᱴᱩᱥᱟᱹ ᱫᱚ ᱱᱟᱹᱰᱤ ᱡᱚᱛᱱᱩ ᱨᱮ, ᱵᱟᱨ ᱴᱩᱥᱟᱹ ᱫᱚ ᱱᱟᱹᱰᱤ ᱡᱚᱱᱚᱢ ᱠᱩᱲᱤ ᱨᱮ᱾ ᱚᱠᱟ ᱠᱚᱨᱮ ᱟᱫᱚ ᱤᱭᱟᱹᱜ ᱠᱟᱱᱟ? ᱢᱤᱫ ᱴᱩᱥᱟᱹ ᱚᱠᱟᱨᱮ ᱦᱩᱭᱩᱜ ᱠᱟᱱᱟ, ᱵᱟᱨ ᱴᱩᱥᱟᱹ ᱚᱠᱟᱨᱮ ᱪᱟᱞᱟᱜ ᱠᱟᱱᱟ? ᱟᱫᱚ ᱪᱮᱫ ᱢᱟ, ᱟᱫᱚ ᱵᱟᱜᱟᱜ ᱜᱮᱭᱟᱢ ᱛᱚ᱾ ᱦᱮᱸ? ᱵᱟᱭ ᱦᱮᱡ ᱠᱟᱱᱟ, ᱦᱮᱡ ᱠᱟᱱᱟ᱾ ᱟᱫᱚ ᱚᱠᱟᱛᱮ ᱪᱟᱞᱟᱣ ᱟᱫ ᱞᱮᱱᱟᱭ? ᱡᱟᱦᱟᱸ ᱵᱤᱞᱟᱱ ᱱᱤᱛᱚᱜ᱾ 4 ᱵᱟᱡᱟᱜ ᱠᱟᱱᱟ᱾ ᱱᱚᱣᱟ ᱠᱚ ᱟᱹᱨᱩᱵ ᱦᱩᱭᱩᱜᱼᱟ ᱚᱱᱟ ᱛᱚ᱾ ᱟᱹᱨᱩᱵ ᱦᱩᱭᱩᱜᱼᱟ ᱛᱚ, ᱟᱫᱚ ᱚᱱᱟ ᱟᱹᱨᱩᱵ ᱠᱚ ᱢᱮᱱᱟᱜᱼᱟ, ᱥᱮᱨᱮᱧ ᱫᱚ ᱟᱭᱢᱟ ᱜᱮ ᱢᱮᱱᱟᱜᱼᱟ᱾ ᱥᱮᱨᱮᱧ ᱫᱟᱲᱮᱭᱟᱜᱼᱟ ᱚᱱᱟ ᱫᱚ, ᱫᱤᱥᱟᱹ ᱫᱟᱲᱮᱭᱟᱜᱼᱟ᱾ ᱵᱟᱝ ᱦᱩᱭᱩᱜᱼᱟ, ᱦᱮᱸ᱾ ᱤᱧ᱾ ᱥᱚᱯᱛᱟᱦ ᱨᱮ ᱵᱟᱨ ᱪᱟᱞᱟᱜᱼᱟ ᱵᱤᱨ ᱵᱩᱨᱩ᱾ ᱟᱨ ᱢᱚᱡᱽ ᱛᱮ ᱪᱚᱴ ᱨᱮ ᱦᱮᱱᱟᱜ ᱠᱚᱣᱟ ᱰᱷᱮᱨ᱾ ᱱᱚᱣᱟ ᱠᱷᱚᱡ ᱥᱩᱨ ᱨᱮ᱾ ᱢᱚᱡᱽ ᱜᱮ ᱟᱨ ᱵᱟᱠᱚ ᱜᱟᱛᱮᱜ ᱠᱟᱱᱟ᱾ ᱱᱚᱣᱟ ᱵᱩᱨᱩ ᱪᱚᱴ ᱨᱮ ᱟᱨᱚ᱾ ᱞᱟᱹᱴᱩ ᱜᱚᱜᱚ ᱦᱟᱸᱜ ᱠᱚ ᱞᱟᱹᱭᱟ, ᱵᱟᱞᱮ ᱜᱟᱛᱮᱜ ᱛᱟᱯᱮᱭᱟ᱾ ᱚᱠᱚᱭ ᱦᱚᱸᱧ ᱞᱟᱹᱭ ᱜᱮᱭᱟ ᱦᱟᱸᱜ᱾ ᱛᱟᱦᱞᱮ ᱵᱟᱭ ᱵᱟᱦᱟ ᱠᱟᱱᱟ? ᱦᱮᱸ? ᱛᱟᱦᱞᱮ ᱵᱟᱞᱮ ᱜᱟᱛᱮ ᱢᱮᱭᱟ, ᱦᱟᱹᱴ᱾ ᱦᱟᱹᱴ, ᱛᱟᱦᱞᱮ ᱵᱟᱞᱮ ᱜᱟᱛᱮ ᱢᱮᱭᱟ, ᱦᱟᱹᱴ᱾ ᱦᱮᱸ᱾ ᱵᱟᱦᱟ ᱮᱲᱮ ᱱᱮ᱾ ᱵᱟᱞᱮ ᱜᱟᱛᱮ ᱭᱟ, ᱞᱟᱣᱲᱟ᱾ ᱱᱤᱭᱟᱹ ᱵᱟᱦᱟᱜ ᱢᱮ᱾ ᱱᱮ, ᱱᱮ, ᱵᱟᱦᱟ ᱠᱚ, ᱤᱧ ᱢᱚᱡᱽ ᱛᱤᱧ ᱵᱟᱦᱟ ᱠᱚ ᱢᱮ᱾ ᱫᱩ, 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 ᱫᱩ᱾ ᱫᱩ ᱢᱮ᱾ ᱫᱩ, ᱫᱩ, ᱫᱩ᱾ ᱱᱚᱣᱟᱴᱟᱜ ᱢᱚᱡᱽ, ᱱᱚᱣᱟᱴᱟᱜ ᱢᱚᱡᱽ᱾ ᱚᱠᱟ ᱫᱤᱥᱚᱢ ᱨᱮᱱ ᱠᱟᱱᱟ ᱠᱚ ᱭᱟ? ᱦᱮᱸ? ᱥᱟᱞᱟ ᱱᱤᱭᱚᱢ ᱠᱚ ᱵᱟᱹᱲᱤᱡ ᱫᱟ᱾ ᱵᱟᱦᱟ ᱞᱮᱠᱟᱭ ᱢᱮ, ᱦᱮᱸ᱾ ᱢᱤᱫ ᱫᱚᱢ ᱟᱨ ᱵᱟᱝ᱾ ᱢᱤᱫ ᱫᱚᱢ ᱟᱨ ᱵᱟᱝ, ᱦᱮᱸ, ᱢᱤᱫ ᱫᱚᱢ᱾ ᱢᱤᱫ ᱫᱚᱢ, ᱠᱟᱹᱴᱤᱡ ᱱᱟᱥᱮᱭᱟᱜ ᱵᱟᱹᱭ ᱵᱟᱹᱭ᱾ ᱟᱹᱰᱤ ᱠᱷᱟᱹᱛᱤᱨᱤᱧ ᱧᱮᱞᱚᱜ ᱠᱟᱱᱟ ᱭᱟ᱾ ᱟᱨᱤᱧ ᱯᱷᱳᱴᱳ ᱢᱮᱭᱟ, ᱦᱮᱸ᱾ ᱦᱮᱸ, ᱦᱮᱸ, ᱟᱢ ᱯᱷᱳᱴᱳ ᱞᱟᱢ ᱜᱮᱛᱮ᱾ ᱟᱞᱚᱢ ᱜᱤᱰᱤ ᱠᱟᱜ ᱚᱱᱮ ᱚᱱᱠᱟ᱾ ᱯᱮ ᱫᱤᱱ ᱠᱟᱱ ᱜᱮᱭᱟ᱾ ᱱᱮ, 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 ᱱᱮ᱾ ᱯᱷᱳᱴᱳ ᱟᱢ ᱯᱷᱳᱴᱳ᱾ ᱦᱟᱹᱴ ᱥᱟᱞᱟ, ᱵᱟᱞᱮ ᱜᱟᱛᱮᱭᱟ ᱱᱩ᱾ ᱵᱟᱴ᱾ ᱵᱟᱴ᱾ ᱛᱷᱤᱨ ᱯᱮ, ᱮᱢ᱾ ᱦᱟᱹᱴ᱾ ᱦᱟᱹᱴ ᱥᱟᱞᱟ᱾ ᱵᱟᱞᱮ ᱜᱟᱛᱮ ᱢᱮᱭᱟ᱾ ᱪᱟᱞᱟᱣ ᱠᱚᱜᱼᱟ ᱵᱚᱱ᱾ 9 ᱵᱟᱡᱮ ᱱᱟ᱾ 3:26 ᱦᱩᱭ ᱠᱟᱱᱟ᱾ ᱛᱟᱣ ᱠᱟᱹᱫᱟᱹᱧ ᱛᱤᱥ ᱛᱮ ᱦᱤᱡᱩᱜᱼᱟᱭ᱾ ᱢᱤᱫᱴᱮᱱ᱾